ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ᱾ ᱢᱮᱱᱠᱷᱟᱱ ᱛᱮᱦᱮᱧ ᱫᱚ ᱠᱳᱞᱠᱟᱛᱟ ᱨᱮ ᱞᱟᱥᱴ ᱜᱮ, ᱱᱤᱛᱚᱜ ᱜᱮ ᱨᱩᱣᱟᱹᱲ ᱠᱟᱱᱟᱞᱮ ᱱᱟᱦᱟᱜ᱾ ᱟᱨ ᱱᱚᱣᱟ ᱨᱮᱱᱟᱜ ᱞᱟᱦᱟ ᱵᱞᱚᱜ ᱨᱮᱢᱟ ᱧᱮᱞ ᱟᱠᱟᱫ ᱯᱮ, ᱟᱹᱰᱤ ᱢᱚᱥᱛᱤ ᱟᱠᱟᱫ ᱞᱮ, ᱟᱹᱰᱤ ᱫᱟᱬᱟ ᱟᱠᱟᱫ ᱞᱮ᱾ ᱛᱚ ᱱᱚᱜᱼᱚᱭ ᱱᱤᱛᱚᱜ ᱥᱟᱡ ᱥᱟᱯᱲᱟᱣ ᱠᱟᱛᱮ ᱨᱮᱰᱤ ᱩᱰᱩᱠᱚᱜ ᱠᱟᱱᱟᱞᱮ ᱱᱟᱦᱟᱜ᱾ ᱟᱨ ᱵᱤᱴᱤ ᱦᱚᱸ ᱨᱮᱰᱤ, ᱟᱨ ᱛᱤᱨᱮ ᱪᱮᱫ ᱥᱟᱵ ᱟᱠᱟᱫ ᱧᱮᱞ ᱛᱟᱵᱚᱱ ᱯᱮ᱾ ᱫᱮ, ᱤᱧ ᱠᱟᱹᱴᱤᱡ ᱫᱮ᱾ ᱛᱚ ᱦᱳᱭ, ᱜᱟᱹᱰᱤ ᱵᱩᱠᱤᱝ ᱦᱩᱭ ᱠᱟᱜ ᱞᱮ ᱱᱟᱦᱟᱜ, ᱱᱤᱛᱚᱜ ᱜᱮ ᱩᱰᱩᱠᱚᱜ ᱠᱟᱱᱟᱞᱮ᱾ ᱛᱟᱨᱯᱚᱨ ᱦᱟᱣᱲᱟ ᱥᱴᱮᱥᱚᱱ, ᱚᱸᱰᱮ ᱠᱷᱚᱱ ᱴᱨᱮᱱ ᱥᱟᱵ ᱠᱟᱛᱮ ᱟᱵᱟᱨ ᱵᱟᱞᱮᱥᱚᱨ, ᱟᱵᱟᱨ ᱮᱡ ᱤᱭᱩᱡᱩᱣᱟᱞ ᱰᱮᱞᱤ ᱞᱟᱭᱤᱯᱷ ᱨᱮ ᱨᱩᱣᱟᱹᱲ ᱦᱩᱭᱩᱜ ᱛᱟᱹᱞᱤᱧᱟ ᱱᱟᱦᱟᱜ᱾ ᱟᱵᱟᱨ ᱱᱮᱠᱥᱴ ᱪᱟᱸᱫᱳ ᱥᱮᱱ ᱜᱮ ᱦᱤᱡᱩᱜ ᱨᱮᱱᱟᱜ ᱯᱨᱳᱜᱨᱟᱢ ᱢᱮᱱᱟᱜᱼᱟ ᱱᱟᱦᱟᱜ, ᱫᱮᱠᱷᱤ ᱪᱮᱫ ᱦᱩᱭᱩᱜ ᱠᱟᱱᱟ᱾ ᱡᱩᱫᱤ ᱦᱤᱡᱩᱜ ᱟᱹᱞᱤᱧ ᱱᱟᱦᱟᱜ, ᱚᱱᱟ ᱢᱟ ᱧᱮᱞ ᱫᱟᱲᱮᱭᱟᱜᱼᱟ ᱯᱮ᱾ ᱟᱨ ᱚᱞᱨᱮᱰᱤ ᱧᱮᱞ ᱛᱟᱵᱚᱱ ᱯᱮ ᱪᱮᱠᱟ ᱵᱟᱞᱵᱟᱞᱟᱜ ᱠᱟᱱᱟ, ᱫᱚᱢᱮ ᱩᱫᱽᱜᱟᱹᱨ ᱵᱩᱡᱷᱟᱹᱜ ᱠᱟᱱᱟ᱾ ᱛᱚ ᱪᱚᱞᱚ, ᱞᱟᱜᱮᱡᱽ ᱠᱚ ᱤᱫᱤ ᱠᱟᱛᱮ ᱞᱟᱛᱟᱨ ᱥᱮᱱ ᱟᱬᱜᱚ ᱞᱮᱜᱮ ᱵᱚᱱ ᱱᱟ᱾ ᱜᱟᱹᱰᱤ ᱵᱩᱠ ᱦᱩᱭᱱᱟ? ᱪᱚᱞᱚ, ᱡᱩᱛᱟᱹ ᱟᱵᱟᱨ ᱦᱚᱨᱚᱜ ᱦᱩᱭᱩᱜᱼᱟ᱾ ᱪᱚᱞᱚ᱾ ᱵᱩᱡᱤ, ᱴᱟᱴᱟᱭ ᱢᱮ᱾ ᱴᱟᱴᱟ᱾ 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 ᱩᱱᱤ ᱫᱚ ᱱᱤᱛᱚᱜ ᱚᱸᱰᱮ ᱫᱚ ᱵᱩᱡᱤ ᱥᱟᱞᱟᱜ ᱫᱚᱢᱮ ᱜᱮ ᱯᱮᱲᱟ ᱟᱠᱟᱱᱟᱭ ᱟᱨ ᱵᱟᱭ ᱦᱤᱡᱩᱜ ᱠᱟᱱᱟ ᱟᱹᱞᱤᱧ ᱴᱷᱮᱱ᱾ ᱟᱢ ᱫᱚ ᱛᱟᱦᱮᱸ ᱠᱚᱜ ᱢᱮ ᱱᱚᱰᱮ᱾ ᱪᱮᱫ ᱧᱩᱨ ᱟᱠᱟᱱᱟ ᱥᱮ ᱚᱱᱟ ᱫᱚ? ᱚ ᱦᱚᱸ᱾ ᱵᱟᱝᱟ, ᱚᱱᱟᱨᱮ ᱨᱮᱭᱟᱲ ᱫᱟᱜ ᱥᱟᱢᱵᱟᱣ ᱟᱠᱟᱫ ᱞᱤᱧ ᱥᱮ᱾ ᱛᱚ ᱦᱳᱭ, ᱩᱰᱩᱠ ᱦᱩᱭ ᱠᱟᱱᱟ᱾ ᱴᱟᱴᱟ᱾ ᱟᱵᱟᱨ ᱫᱮᱠᱷᱟ ᱟᱵᱚᱱ ᱱᱮᱠᱥᱴ ᱪᱟᱸᱫᱳ ᱛᱮ, ᱡᱩᱫᱤ ᱡᱷᱚᱛᱚ ᱴᱷᱤᱠ ᱴᱷᱟᱠ ᱛᱟᱦᱮᱱᱟ ᱛᱚ᱾ ᱵᱟᱝᱠᱷᱟᱱ ᱟᱵᱟᱨ ᱯᱩᱡᱟᱹ ᱨᱮ ᱦᱤᱡᱩᱜ ᱟᱞᱮ ᱱᱟᱦᱟᱜ, ᱫᱩᱨᱜᱟᱹ ᱯᱩᱡᱟᱹ ᱴᱟᱭᱤᱢ ᱨᱮ᱾ ᱦᱩᱭᱩᱜᱼᱟ ᱩᱱᱟᱹᱜ ᱜᱟᱱ᱾ ᱴᱟᱴᱟ ᱢᱟᱢᱟ᱾ ᱫᱟᱜ ᱠᱟ᱾ ᱦᱳᱭ, ᱦᱳᱭ, ᱦᱳᱭ᱾ ᱫᱮ᱾ ᱴᱟᱴᱟ᱾ ᱪᱚᱞᱚ, ᱴᱟᱴᱟ᱾ हाँ, 7932। ᱴᱟᱴᱟ᱾ New complex. ᱨᱟᱜᱮ ᱥᱮ ᱪᱮᱫ? ᱴᱟᱴᱟ ᱢᱮ᱾ ᱦᱮᱸ, ᱴᱷᱤᱠ ᱜᱮᱭᱟ, ᱴᱟᱴᱟ᱾ ᱦᱮᱸ, ᱱᱤᱛᱚᱜ ᱴᱟᱴᱟ᱾ ᱛᱚ ᱴᱨᱮᱱ ᱨᱮᱱᱟᱜ ᱫᱮᱡ ᱦᱩᱭ ᱟᱠᱟᱱᱟᱞᱮ ᱱᱟᱦᱟᱜ, ᱟᱨ ᱟᱞᱚᱯᱮ ᱞᱟᱹᱭᱟ, ᱵᱤᱴᱤ ᱜᱮ ᱩᱫᱽᱜᱟᱹᱨ ᱟᱠᱟᱱᱟ, ᱚᱱᱟ ᱠᱷᱟᱹᱛᱤᱨ ᱛᱮ ᱩᱱᱤ ᱢᱤᱫᱴᱤᱡ ᱠᱤᱨᱤᱧ ᱟᱠᱟᱫᱮᱭᱟᱞᱤᱧ᱾ ᱫᱮᱠᱷᱟ ᱠᱚᱢᱮ, ᱫᱮᱠᱷᱟ ᱠᱚᱢᱮ᱾ ᱦᱮᱸ? ᱩᱱᱤ ᱥᱮᱡ ᱫᱚ ᱦᱩᱰᱤᱧ ᱥᱮᱡ ᱠᱤᱨᱤᱧ ᱟᱠᱟᱫᱮᱭᱟᱞᱤᱧ᱾ ᱟᱨ ᱟᱹᱞᱤᱧᱟᱜ ᱫᱚ ᱥᱮᱬᱟ᱾ ᱜᱟᱹᱰᱤ ᱫᱚ ᱱᱟᱦᱟᱜ ᱛᱮᱦᱮᱧ ᱞᱮᱴ ᱨᱮᱜᱮ ᱢᱮᱱᱟᱜᱼᱟ᱾ ᱚᱞᱨᱮᱰᱤ ᱱᱤᱛᱚᱜ ᱛᱮ ᱟᱲᱟᱜ ᱠᱟᱛᱷᱟ, ᱠᱤᱱᱛᱩ ᱚᱞᱨᱮᱰᱤ ᱥᱮᱴᱮᱨ ᱜᱮ ᱞᱮᱴ ᱟᱠᱟᱱᱟ᱾ ᱛᱚ ᱟᱥᱟ ᱤᱧ ᱟᱨᱚ ᱟᱫᱷᱟ ᱜᱷᱚᱱᱴᱟ ᱞᱟᱜᱟᱣ ᱜᱚᱫᱚᱜᱼᱟ ᱱᱟᱦᱟᱜ ᱟᱲᱟᱜ ᱞᱟᱹᱜᱤᱫ᱾ ᱫᱮᱠᱷᱤ ᱛᱤᱨᱮ ᱟᱲᱟᱜ ᱠᱮᱜᱼᱟ᱾ ᱥᱮᱴᱮᱨ ᱥᱮᱴᱮᱨ ᱛᱮ ᱱᱟᱦᱟᱜ ᱟᱨᱚ ᱵᱤᱞᱚᱢᱚᱜᱼᱟ ᱵᱚᱱ ᱱᱟᱦᱟᱜ᱾ ᱟᱨ ᱤᱧᱟᱹᱜ ᱤᱭᱟᱹ ᱢᱟ, ᱨᱩᱢᱟᱞ ᱢᱟ ᱦᱟᱸᱰᱮ ᱜᱮ᱾ ᱚᱦᱚ᱾ ᱚᱱᱟ ᱯᱮᱱᱴ ᱨᱮ ᱛᱟᱦᱮᱸ ᱦᱩᱭᱱᱟ᱾ ᱯᱮᱱᱴ ᱟᱹᱜᱩ ᱠᱟᱹᱧ, ᱛᱚ ᱵᱷᱤᱛᱤᱨ ᱨᱮᱜᱮ ᱛᱟᱦᱮᱸ ᱠᱚᱜᱼᱟ᱾ ᱵᱷᱤᱛᱤᱨ ᱨᱮ ᱢᱮᱱᱟᱜᱼᱟ ᱨᱩᱢᱟᱞ᱾ ᱪᱮᱫ? ᱦᱮᱸ? ᱢᱟᱢᱟ? ᱢᱟᱢᱟ ᱢᱟ ᱠᱷᱟᱹᱞᱤ ᱡᱚᱢ ᱨᱮᱜᱮ ᱢᱮᱱᱟᱭᱟ᱾ ᱥᱮᱛᱟᱜ ᱠᱷᱚᱱ ᱧᱮᱞᱮ ᱠᱟᱱᱟ ᱠᱷᱟᱹᱞᱤ ᱡᱚᱢ ᱨᱮᱜᱮ ᱵᱮᱥᱛᱚ ᱜᱮᱭᱟ᱾ ᱢᱟ ᱵᱮᱱᱟᱣ ᱠᱟᱛᱮ ᱵᱷᱮᱡᱟ ᱞᱮ᱾ ᱪᱮᱫ ᱵᱮᱱᱟᱣ ᱟᱠᱟᱫ ᱵᱤᱱ? ᱪᱟᱣᱢᱤᱱ᱾ ᱪᱟᱣᱢᱤᱱ? ᱵᱷᱮᱡᱽ ᱥᱮ? ᱵᱷᱮᱡᱽ, ᱱᱟ, ᱵᱷᱮᱡᱽ ᱵᱟᱞᱟ? ᱢᱮᱥᱟ ᱜᱮ᱾ ᱚ ᱦᱚ᱾ ᱟᱨ ᱱᱩᱠᱤᱱᱟᱜ ᱫᱚ ᱦᱩᱭᱩᱜ ᱠᱟᱱᱟ, ᱪᱟᱹᱞᱩ ᱟᱠᱟᱱ ᱛᱟᱹᱠᱤᱱᱟ ᱡᱚᱢ ᱵᱟᱲᱟ᱾ ᱤᱧ ᱢᱟ ᱢᱮᱛᱟ ᱦᱚᱸ ᱵᱟᱹᱠᱤᱱ ᱢᱮᱛᱟᱧ ᱠᱟᱱᱟ ᱠᱤᱱ ᱡᱮ ᱠᱟᱹᱴᱤᱡ ᱪᱩᱞᱩᱝ ᱡᱚᱢᱟᱢ ᱠᱤ᱾ ᱛᱚ ᱴᱷᱤᱠ ᱜᱮᱭᱟ, ᱟᱨ ᱜᱟᱹᱰᱤ ᱦᱚᱸ ᱟᱹᱰᱤ ᱵᱟᱹᱭ ᱵᱟᱹᱭ ᱛᱮ ᱪᱟᱞᱟᱜ ᱠᱟᱱᱟ, ᱧᱮᱞ ᱛᱟᱦᱮᱱᱟ ᱵᱮᱱ᱾ ᱤᱧ ᱦᱚᱸ ᱤᱨᱤᱴᱮᱴ ᱪᱟᱵᱟᱭᱮᱱᱟᱹᱧ᱾ ᱛᱚ ᱟᱜᱮ ᱱᱩᱠᱤᱱ ᱡᱚᱢ ᱦᱚᱪᱚ ᱟᱹᱠᱤᱱ ᱢᱮ ᱥᱟᱱᱛᱤ ᱨᱮ, ᱤᱧ ᱵᱟᱝ ᱰᱤᱥᱴᱟᱵ ᱠᱤᱱᱟᱹᱧ᱾ ᱚᱱᱟᱜᱮ ᱫᱮᱠᱷᱟᱣ ᱟᱯᱮ ᱠᱟᱱ ᱛᱟᱦᱮᱱᱟᱹᱧ ᱡᱮ ᱱᱩᱠᱤᱱᱟᱜ ᱪᱮᱫ ᱠᱟᱱᱰᱚᱭᱮᱫ ᱟᱹᱠᱤᱱ᱾ ᱜᱟᱹᱰᱤᱴᱟ ᱡᱟᱠᱚ ᱢᱮᱛᱟ ᱠᱮᱫ ᱠᱤᱱᱟᱹᱧ ᱡᱚᱢ ᱠᱟᱛᱮ ᱦᱤᱡᱩᱜ ᱟᱹᱵᱤᱱ᱾ ᱤᱧ ᱦᱚᱸ ᱵᱟᱝ ᱵᱩᱡᱷᱟᱹᱣ ᱞᱤᱧ, ᱵᱟᱠᱷᱟᱱ ᱟᱨ ᱢᱤᱫᱴᱟᱝ ᱥᱯᱩᱱ ᱟᱹᱜᱩ ᱛᱟᱨᱟ ᱠᱤᱱ᱾ ᱦᱮᱸ, ᱵᱤᱴᱤ ᱜᱮ ᱟᱡ ᱜᱮ ᱥᱯᱩᱱ ᱥᱟᱵ ᱟᱠᱟᱫ᱾ ᱵᱟᱝ ᱢᱟᱢᱟ? ᱦᱮᱸ? ᱩᱱᱤ ᱫᱚ ᱯᱩᱨᱟᱹ ᱨᱮᱰᱤ ᱠᱟᱛᱮ ᱢᱮᱱᱟᱭᱟ᱾ ᱟᱪᱪᱷᱟ, ᱴᱷᱤᱠ ᱜᱮᱭᱟ, ᱟᱯᱮ ᱡᱚᱢ ᱯᱮ, ᱦᱮᱸ? ᱛᱚ ᱯᱷᱟᱭᱱᱟᱞᱤ ᱵᱟᱞᱮᱥᱚᱨ ᱛᱮ ᱥᱮᱴᱮᱨ ᱮᱱᱟᱞᱮ᱾ ᱟᱨ ᱟᱞᱚᱯᱮ ᱞᱟᱹᱭᱟ, ᱡᱚᱱᱚᱥᱚᱛᱟᱵᱫᱤ ᱨᱮ ᱫᱮᱡ ᱞᱮᱠᱷᱟᱱ ᱛᱤᱨᱮ 1:30 ᱨᱮ ᱛᱟᱦᱮᱱ ᱜᱮᱭᱟ, 1:40 ᱨᱮ ᱛᱟᱦᱮᱱ ᱜᱮᱭᱟ᱾ ᱟᱨ ᱱᱚᱰᱮ ᱥᱮᱴᱮᱨ ᱛᱮᱫᱚ 4:40, ᱢᱟᱱᱮ 5ᱴᱟ, ᱠᱷᱩᱵ ᱦᱟᱨᱰᱞᱤ 5:30 ᱵᱷᱤᱛᱨᱤ ᱨᱮᱜᱮ ᱥᱮᱴᱮᱨᱚᱜ ᱜᱮᱭᱟᱞᱮ᱾ ᱱᱤᱭᱟᱹ ᱵᱟᱨ ᱵᱟᱯ ᱨᱮ, ᱱᱤᱛᱚᱜ ᱛᱤᱱᱟᱹᱜ ᱵᱟᱡᱟᱜ ᱠᱟᱱᱟ ᱥᱳᱱᱟ? 9ᱴᱟ᱾ 9ᱴᱟ ᱵᱟᱡᱟᱜ ᱠᱟᱱᱟ, ᱢᱟᱱᱮ 4:30 5ᱴᱟ ᱨᱤᱱᱤᱡ ᱦᱚᱲ ᱟᱞᱮ ᱦᱤᱡᱩᱜ ᱠᱟᱱᱟᱞᱮ 9ᱴᱟ ᱨᱮ᱾ ᱛᱚ ᱱᱚᱜᱼᱚᱭ ᱢᱟᱢᱟ ᱯᱩᱨᱟᱹ ᱞᱟᱸᱜᱟ ᱪᱟᱵᱟ ᱟᱠᱟᱱᱟ, ᱟᱨ ᱤᱧᱟᱹᱜ ᱚᱵᱚᱥᱛᱟ ᱢᱟ ᱧᱮᱞ ᱫᱟᱲᱮᱭᱟᱜ ᱠᱟᱱᱟ ᱯᱮ᱾ ᱛᱚ ᱦᱳᱭ, ᱱᱤᱛᱚᱜ ᱠᱟᱹᱴᱤᱡ ᱪᱩᱞᱩᱝ ᱯᱷᱨᱮᱥ ᱵᱟᱲᱟ ᱞᱮᱜᱮ ᱞᱤᱧ ᱦᱟᱸᱜ, ᱟᱨ ᱱᱤᱛᱚᱜ 9ᱴᱟ ᱵᱟᱡᱟᱜ ᱠᱟᱱᱟ, ᱪᱮᱫ ᱟᱨ ᱪᱚᱸᱫᱟᱭᱟᱞᱤᱧ? ᱛᱚ ᱡᱚᱛᱚ ᱠᱤᱨᱤᱧ ᱠᱟᱛᱮ ᱜᱮ ᱟᱹᱜᱩ ᱠᱟᱜ ᱞᱤᱧ ᱦᱟᱸᱜ, ᱡᱟᱥᱴ ᱱᱤᱛᱚᱜ ᱯᱷᱨᱮᱥᱚᱜ ᱟᱞᱮ, ᱛᱟᱨᱯᱚᱨᱮ ᱡᱚᱢᱟᱞᱮ ᱱᱟᱦᱟᱜ, ᱛᱟᱭ ᱛᱚ ᱢᱟᱢᱟ? ᱛᱚ ᱪᱚᱞᱚ, ᱯᱷᱨᱮᱥ ᱠᱟᱛᱮ ᱟᱵᱟᱨ ᱦᱤᱡᱩᱜ ᱠᱟᱱᱟᱞᱮ ᱱᱟᱦᱟᱜ, ᱟᱨ ᱥᱳᱱᱟ ᱫᱚ ᱚᱞᱨᱮᱰᱤ ᱯᱷᱨᱮᱥ ᱞᱟᱹᱜᱤᱫ ᱵᱚᱞᱚ ᱦᱩᱭ ᱠᱟᱱᱟ ᱱᱟᱦᱟᱜ ᱵᱟᱛᱷᱨᱩᱢ ᱛᱮ᱾ ᱦᱟᱯᱮ, ᱦᱟᱯᱮ, ᱦᱟᱯᱮ᱾ ᱦᱳᱭ, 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 ᱦᱳᱭ᱾ ᱛᱚ ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟᱞᱮ ᱱᱟᱦᱟᱜ᱾ ᱱᱚᱰᱮ ᱵᱤᱴᱤ ᱦᱚᱸ ᱯᱩᱨᱟᱹ ᱨᱮᱰᱤ᱾ ᱠᱟ᱾ ᱵᱤᱴᱤ ᱦᱚᱸ ᱯᱩᱨᱟᱹ ᱠᱟ ᱞᱟᱹᱜᱤᱫ ᱨᱮᱰᱤ, ᱦᱮᱸ? ᱛᱟᱭ ᱛᱚ? ᱪᱮᱫ? ᱩᱱᱤ ᱞᱩ ᱦᱩᱭᱩᱜᱼᱟ, ᱩᱱᱤ ᱞᱚᱜᱚᱱ ᱪᱟᱵᱟᱭᱮᱱᱟ᱾ ᱦᱳᱭ, ᱛᱚ ᱱᱚᱜᱼᱚᱭ ᱱᱚᱰᱮ ᱟᱹᱜᱩ ᱠᱟᱜ ᱞᱮ ᱱᱟᱦᱟᱜ, ᱟᱨ ᱛᱮᱦᱮᱧ ᱫᱚ ᱠᱟᱹᱴᱤᱡ ᱮᱴᱟᱜ ᱫᱚᱠᱟᱱ ᱠᱷᱚᱱ ᱟᱹᱜᱩ ᱦᱩᱭ ᱠᱟᱱᱟ, ᱫᱮᱠᱷᱟ ᱡᱟᱠ ᱪᱮᱫᱠᱟ ᱵᱩᱡᱷᱟᱹᱜ ᱠᱟᱱᱟ ᱱᱟ, ᱧᱮᱞ ᱦᱩᱭᱩᱜᱼᱟ᱾ ᱟᱭᱩ, ᱟᱭᱩ᱾ ᱴᱮᱥᱴᱤ ᱢᱟᱢᱟ? ᱞᱟᱹᱭ ᱦᱩᱭ ᱠᱟᱜᱼᱟ ᱴᱮᱥᱴᱤ᱾ ᱩᱱᱤ ᱫᱚ᱾ ᱵᱤᱴᱤ ᱴᱮᱥᱴᱤ ᱞᱟᱹᱭ ᱠᱟᱜ ᱢᱟᱱᱮ ᱴᱮᱥᱴᱤ, ᱱᱟ? ᱵᱟᱥ᱾ ᱛᱚ ᱦᱳᱭ, ᱯᱩᱸᱰ ᱯᱩᱸᱰ ᱜᱮ ᱧᱮᱞᱚᱜ ᱠᱟᱱᱟ, ᱧᱮᱞ ᱞᱮᱜᱮ ᱵᱚᱱ ᱪᱮᱫᱠᱟ ᱵᱩᱡᱷᱟᱹᱜ ᱠᱟᱱᱟ᱾ ᱟᱨ ᱪᱮᱫ ᱠᱚ ᱢᱮᱱᱟᱜᱼᱟ? ᱚ, ᱩᱛᱩ ᱟᱨ ᱨᱟᱭᱛᱟ᱾ ᱱᱚᱣᱟ ᱪᱷᱟᱲᱟ ᱢᱟ ᱩᱲᱤᱥᱥᱟ ᱨᱮᱫᱚ ᱱᱚᱣᱟ ᱫᱚ ᱢᱮᱱᱟᱜᱼᱟ, ᱨᱟᱭᱛᱟ, ᱨᱟᱥᱮ, ᱟᱠᱚ ᱥᱮᱱ ᱨᱮᱦᱚᱸ ᱢᱮᱱᱟᱜᱼᱟ, ᱠᱤᱱᱛᱩ ᱵᱟᱝ ᱮᱢ ᱨᱮᱦᱚᱸ ᱪᱟᱹᱞᱩᱜᱼᱟ᱾ ᱢᱮᱠᱥᱤᱢᱟᱢ, ᱦᱳᱭ, ᱢᱮᱠᱥᱤᱢᱟᱢ ᱯᱨᱤᱯᱷᱟᱨ ᱜᱮᱭᱟ ᱠᱚ, ᱩᱱᱠᱩ ᱫᱚ ᱨᱟᱥᱮ ᱵᱟᱠᱚ ᱡᱚᱢ ᱜᱮᱭᱟ ᱠᱚ᱾ ᱛᱚ ᱦᱳᱭ, ᱪᱚᱞᱚ, ᱟᱨ ᱪᱮᱫ ᱦᱚᱸ ᱵᱟᱝᱟ, ᱛᱮᱦᱮᱧ ᱱᱚᱣᱟ ᱜᱮ ᱡᱚᱢ ᱠᱟᱛᱮ ᱡᱟᱹᱯᱤᱫ ᱦᱩᱭᱩᱜᱼᱟ᱾ ᱦᱳᱭ, ᱛᱮᱦᱮᱧ ᱠᱟᱹᱴᱤᱡ ᱪᱩᱞᱩᱝ ᱰᱮᱨᱤᱭᱮᱱᱟ᱾ ᱵᱷᱤᱰᱤᱭᱳ ᱨᱮᱢᱟ ᱵᱟᱝ ᱫᱮᱠᱷᱟᱣ ᱞᱮᱫ ᱯᱮᱭᱟᱹᱧ, ᱮᱠᱪᱩᱭᱮᱞᱤ ᱚᱱᱟ ᱴᱟᱭᱤᱢ ᱨᱮ ᱧᱩᱛ ᱦᱚᱸ ᱧᱩᱛ ᱤᱫᱤᱭᱮᱱᱟ ᱟᱨ ᱦᱚᱲ ᱦᱚᱸ ᱟᱹᱰᱤ ᱜᱟᱱ ᱤᱨᱤᱴᱮᱴ ᱪᱟᱵᱟ ᱞᱮᱱᱟ ᱠᱚ ᱟᱨ ᱵᱷᱤᱰᱤᱭᱳ ᱵᱟᱹᱞᱤᱧ ᱤᱭᱟᱹ ᱞᱟᱹᱜᱤᱫ ᱜᱮ ᱵᱟᱹᱞᱤᱧ ᱠᱚᱨᱟᱣᱮᱫ ᱛᱟᱦᱮᱱᱟ ᱞᱤᱧ᱾ ᱛᱚ 3 ᱜᱷᱚᱱᱴᱟ ᱞᱮᱴ᱾ ᱛᱚ ᱟᱫᱚ ᱵᱟᱝ ᱵᱤᱞᱚᱢ ᱞᱮᱭᱟ ᱞᱤᱧ, ᱵᱷᱟᱹᱵᱤ ᱛᱟᱦᱮᱱᱟ ᱦᱮᱡ ᱠᱟᱛᱮ ᱠᱟᱹᱴᱤᱡ ᱪᱩᱞᱩᱝ ᱥᱟᱫᱟ ᱢᱟᱫᱟ ᱠᱚ ᱪᱚᱸᱫᱟ ᱠᱟᱛᱮ ᱡᱚᱢᱟᱞᱤᱧ᱾ ᱟᱹᱰᱤ ᱜᱟᱱ ᱡᱚᱢ ᱟᱠᱟᱫ ᱞᱤᱧ ᱮᱠᱥᱮᱥ᱾ ᱛᱚ ᱠᱤᱱᱛᱩ ᱰᱮᱨᱤᱭᱮᱱᱟ ᱡᱮᱛᱮ, ᱟᱫᱚ ᱞᱮ ᱪᱚ ᱟᱹᱜᱩ ᱠᱟᱜᱼᱟ ᱞᱟᱝ, ᱟᱨ ᱢᱤᱫ ᱫᱤᱱ ᱵᱟᱠᱷᱟᱱ ᱵᱟᱠᱷᱮᱬ ᱠᱟᱜᱼᱟ ᱞᱟᱝ᱾ ᱛᱚ ᱦᱳᱭ, ᱱᱚᱝᱠᱟ ᱜᱮ ᱛᱟᱦᱮᱸ ᱞᱮᱱᱟ ᱢᱤᱫᱴᱤᱡ ᱦᱩᱰᱤᱧ ᱥᱟ ᱵᱷᱤᱰᱤᱭᱳ᱾ ᱛᱮᱦᱮᱧ ᱢᱟ ᱨᱩᱣᱟᱹᱲ ᱮᱱᱟᱞᱤᱧ᱾ ᱱᱟᱹᱭᱦᱟᱹᱨ ᱠᱷᱚᱱ ᱨᱩᱣᱟᱹᱲ᱾ ᱦᱳᱭ᱾ ᱟᱨ ᱱᱤᱛᱚᱜ ᱫᱚ ᱱᱟᱦᱟᱜ ᱯᱩᱱᱮ ᱰᱮᱞᱤ ᱵᱞᱚᱜ ᱦᱤᱡᱩᱜᱼᱟ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱱᱤᱛᱚᱜ ᱫᱚ ᱥᱩᱠ ᱢᱚᱱᱮᱛᱮ ᱡᱚᱢ ᱦᱚᱪᱚ ᱟᱹᱞᱤᱧ ᱯᱮ᱾ ᱵᱤᱴᱤ, ᱵᱟᱭ ᱵᱟᱭ ᱠᱚᱢᱮ, ᱵᱟᱭ ᱵᱟᱭ ᱠᱚᱢᱮ ᱡᱚᱛᱚ ᱦᱚᱲ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱩᱱᱤ ᱨᱮᱸᱜᱮᱡ ᱪᱟᱵᱟ ᱠᱟᱫᱮᱭᱟ, ᱱᱩᱭ ᱞᱟᱹᱭᱟ᱾ ᱩᱱᱤ ᱧᱮᱞ ᱠᱮᱫᱮᱭᱟ ᱯᱮ ᱥᱮ ᱪᱮᱫᱠᱟ ᱨᱮᱸᱜᱮᱡ ᱟᱠᱟᱫᱮᱭᱟ? ᱵᱤᱨᱭᱟᱱᱤ ᱥᱚᱠᱛᱚ ᱨᱮᱸᱜᱮᱡ ᱟᱠᱟᱫᱮᱭᱟ᱾ ᱦᱳᱭ, ᱩᱱᱤ ᱯᱩᱨᱟᱹ ᱟᱨ ᱚᱦᱚ, ᱟᱢ ᱩᱞᱴᱟ ᱠᱚᱨᱟ ᱠᱮᱭᱟᱢ᱾ ᱤᱧ ᱠᱟᱹᱴᱤᱡ ᱪᱩᱞᱩᱝ ᱵᱟᱝ ᱫᱷᱮᱭᱟᱱ ᱮᱢ ᱞᱟᱹᱭ᱾ ᱦᱮᱸ᱾ ᱱᱚᱣᱟ ᱫᱚ ᱦᱟᱱᱟ ᱨᱮ ᱫᱩᱞ ᱛᱟᱦᱮᱸ ᱞᱮᱱᱟ, ᱦᱟᱱᱟ ᱴᱟᱹᱴᱤᱭᱟᱹ ᱨᱮ᱾ ᱟᱨ ᱚᱱᱟ ᱫᱚ ᱱᱚᱣᱟ ᱨᱮ᱾ ᱪᱮᱫᱟᱜ ᱥᱮ ᱵᱟᱝ ᱠᱟᱸᱥᱟ ᱠᱟᱸᱥᱟ ᱵᱩᱡᱷᱟᱹᱣᱟ, ᱟᱢ ᱜᱮ ᱧᱩᱭᱟᱢ, ᱤᱧ ᱢᱟ ᱵᱟᱝ ᱧᱩᱭᱟᱹᱧ ᱦᱟᱸᱜ᱾ ᱚᱱᱠᱟ? ᱦᱳᱭ, ᱚᱱᱟ ᱨᱮ ᱛᱟᱦᱞᱮ ᱛᱟᱦᱮᱸ ᱦᱚᱪᱚ᱾ ᱦᱳᱭ᱾ ᱤᱧ ᱟᱢ ᱢᱟ ᱧᱩ᱾ ᱦᱳᱭ᱾ ᱤᱧ ᱫᱚ ᱠᱟᱸᱥᱟ ᱪᱟᱹᱞᱩ ᱜᱮ ᱛᱤᱧᱟ᱾ ᱟᱪᱪᱷᱟ᱾ ᱠᱟᱸᱥᱟ ᱠᱟᱸᱥᱟ ᱧᱩ᱾ ᱟᱨ ᱢᱤᱫᱴᱤᱡ ᱢᱮᱱᱟᱜᱼᱟ, ᱤᱧᱟᱹᱜ ᱫᱚ ᱞᱟᱜᱟ ᱞᱮᱠᱷᱟᱱ ᱦᱟᱛᱟᱭ᱾ ᱛᱚ ᱴᱷᱤᱠ ᱜᱮᱭᱟ, ᱪᱚᱞᱚ ᱢᱟᱢᱟ, ᱴᱟᱴᱟ ᱢᱮ, ᱞᱚᱜᱚᱱ ᱞᱚᱜᱚᱱ᱾ ᱵᱟᱭ ᱵᱟᱭ᱾ ᱴᱟᱴᱟ, ᱵᱟᱭ ᱵᱟᱭ, ᱴᱟᱴᱟ, ᱥᱟᱹᱜᱩᱱ ᱧᱤᱫᱟᱹ᱾